ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱱᱚᱜᱼᱚᱭ ᱡᱟᱦᱟᱸ ᱞᱳᱠᱥᱚᱵᱷᱟ ᱨᱮᱱᱟᱜ ᱨᱮᱡᱟᱞᱴ ᱛᱮᱦᱮᱧ ᱜᱚᱱᱚᱱᱟ ᱦᱩᱭᱩᱜ ᱠᱟᱱᱟ, ᱟᱨ ᱱᱚᱣᱟ ᱨᱮ ᱚᱠᱚᱭ ᱵᱮᱱᱟᱣᱟ ᱥᱚᱨᱠᱟᱨ, ᱚᱠᱚᱭ ᱦᱩᱭᱩᱜᱼᱟ ᱯᱨᱚᱫᱷᱟᱱ ᱢᱚᱱᱛᱨᱤ, ᱮᱱᱰᱤᱮ ᱥᱮ ᱤᱱᱰᱤᱭᱟ, ᱱᱚᱣᱟ ᱤᱫᱤ ᱠᱟᱛᱮᱫ ᱜᱮ ᱟᱵᱚ ᱟᱭᱢᱟ ᱦᱚᱲᱟᱜ ᱠᱚᱱᱯᱷᱤᱭᱩᱡᱽ᱾ ᱢᱮᱱᱠᱷᱟᱱ ᱟᱵᱚᱣᱟᱜ ᱡᱟᱦᱟᱸ ᱯᱩᱨᱟᱹ ᱱᱚᱣᱟ ᱨᱮᱡᱟᱞᱴ ᱨᱮᱱᱟᱜ ᱜᱚᱱᱚᱱᱟ ᱨᱮᱱᱟᱜ ᱯᱨᱚᱥᱮᱥ ᱪᱟᱞᱟᱣ ᱥᱟᱶ ᱥᱟᱶ ᱛᱮᱜᱮ ᱟᱵᱚ ᱵᱩᱡᱷᱟᱹᱣ ᱫᱟᱲᱮᱭᱟᱜ ᱠᱟᱱᱟ ᱚᱠᱚᱭ ᱯᱨᱚᱫᱷᱟᱱ ᱢᱚᱱᱛᱨᱤ ᱵᱮᱱᱟᱣᱟᱭ ᱟᱨ ᱚᱠᱟ ᱚᱠᱟ ᱥᱴᱮᱴ ᱨᱮ ᱚᱠᱚᱭ ᱚᱠᱟ ᱞᱮᱠᱟᱭ ᱨᱮᱡᱟᱞᱴ ᱮᱜᱼᱟ, ᱱᱚᱣᱟ ᱦᱚᱸ ᱠᱤᱱᱛᱩ ᱟᱵᱚ ᱵᱚ ᱵᱩᱡᱷᱟᱹᱣ ᱫᱟᱲᱮᱭᱟᱜ ᱠᱟᱱᱟ᱾ ᱱᱤᱛ ᱫᱚ ᱚᱱᱟ ᱨᱮᱱᱟᱜ ᱟᱯᱰᱮᱴ ᱠᱚᱜᱮ ᱤᱧ ᱟᱯᱮ ᱠᱚ ᱥᱟᱢᱟᱝ ᱨᱤᱧ ᱵᱟᱲᱟᱭ ᱦᱚᱪᱚ ᱯᱮᱭᱟ᱾ ᱯᱟᱹᱭᱞᱟᱹ ᱟᱵᱚ ᱩᱛᱛᱚᱨ ᱵᱚᱝᱜᱚ, ᱱᱚᱣᱟ ᱵᱮᱥᱤᱠ ᱤᱧ ᱯᱚᱥᱪᱤᱢ ᱵᱟᱝᱞᱟ ᱨᱮᱱᱟᱜ ᱨᱮᱡᱟᱞᱴ ᱟᱯᱮᱧ ᱵᱟᱲᱟᱭ ᱦᱚᱪᱚ ᱯᱮᱭᱟ᱾ ᱱᱤᱛ ᱨᱮᱱᱟᱜ ᱟᱯᱰᱮᱴ, ᱱᱤᱛ ᱚᱠᱛᱚ ᱨᱮ ᱚᱠᱚᱭ ᱚᱠᱟ ᱢᱟᱨᱡᱤᱱ ᱛᱮ ᱢᱮᱱᱟᱭᱟ, ᱱᱚᱣᱟ ᱠᱚ ᱟᱯᱮᱧ ᱵᱟᱲᱟᱭ ᱦᱚᱪᱚ ᱯᱮᱭᱟ᱾ ᱥᱟᱶᱛᱮ ᱟᱯᱮ ᱠᱚᱣᱟᱜ ᱡᱩᱫᱤ ᱡᱟᱦᱟᱸ ᱟᱯᱮᱭᱟᱜ ᱞᱳᱠᱥᱚᱵᱷᱟ ᱨᱮ ᱚᱠᱚᱭ ᱛᱤᱱᱟᱹᱜ ᱵᱷᱳᱴ ᱮ ᱧᱟᱢ ᱟᱠᱟᱜᱼᱟ, ᱱᱚᱣᱟ ᱡᱩᱫᱤ ᱡᱟᱦᱟᱸᱭ ᱵᱟᱲᱟᱭ ᱥᱟᱱᱟᱭᱮᱫ ᱯᱮ ᱠᱷᱟᱱ ᱱᱤᱦᱟᱹᱛ ᱜᱮ ᱠᱚᱢᱮᱱᱴ ᱯᱮ, ᱤᱧ ᱟᱯᱮᱭᱟᱜ ᱚᱱᱟ ᱠᱚᱢᱮᱱᱴ ᱨᱮᱱᱟᱜ ᱨᱤᱯᱞᱟᱭ ᱟᱯᱮᱧ ᱮᱢᱟ ᱯᱮᱭᱟ᱾ ᱢᱟ ᱮᱱᱠᱷᱟᱱ ᱟᱵᱚ ᱵᱚ ᱮᱦᱚᱵᱟ᱾ ᱯᱟᱹᱭᱞᱟᱹ ᱡᱟᱦᱟᱸ ᱥᱤᱴ ᱯᱚᱥᱪᱤᱢ ᱵᱟᱝᱞᱟ ᱨᱮᱱᱟᱜ, ᱚᱱᱟ ᱫᱚ ᱦᱩᱭᱩᱜ ᱠᱟᱱᱟ ᱟᱞᱤᱯᱩᱨ ᱫᱩᱣᱟᱨ, ᱡᱟᱦᱟᱸ ᱫᱚ ᱩᱛᱛᱚᱨ ᱵᱚᱝᱜᱚ ᱨᱮ ᱢᱮᱱᱟᱜᱼᱟ᱾ ᱱᱚᱣᱟ ᱟᱞᱤᱯᱩᱨ ᱫᱩᱣᱟᱨ ᱟᱵᱚ ᱞᱟᱦᱟ ᱨᱮᱦᱚᱸᱧ ᱞᱟᱹᱭ ᱠᱟᱜᱼᱟ, ᱳᱭᱮᱥᱴ ᱵᱮᱝᱜᱚᱞ ᱨᱮᱱᱟᱜ ᱵᱟᱨᱭᱟ ᱨᱤᱡᱟᱨᱵᱷᱮᱥᱚᱱ ᱡᱟᱦᱟᱸ ᱥᱤᱴ ᱢᱮᱱᱟᱜ ᱛᱟᱵᱚᱱᱟ, ᱢᱤᱫᱴᱟᱝ ᱫᱚ ᱟᱞᱤᱯᱩᱨ ᱫᱩᱣᱟᱨ ᱟᱨ ᱢᱤᱫᱴᱟᱝ ᱫᱚ ᱦᱩᱭᱩᱜ ᱠᱟᱱᱟ ᱡᱷᱟᱲᱜᱨᱟᱢ᱾ ᱚᱱᱟᱜᱮ ᱟᱞᱤᱯᱩᱨ ᱫᱩᱣᱟᱨ ᱫᱚ ᱟᱨ ᱢᱤᱫᱴᱟᱝ ᱥᱤᱴ ᱠᱟᱱᱟ᱾ ᱟᱨ ᱱᱚᱣᱟ ᱨᱮᱫᱚ ᱱᱤᱛ ᱦᱟᱹᱵᱤᱡ ᱛᱮ ᱱᱚᱰᱮ ᱫᱚ ᱡᱟᱦᱟᱸᱭ ᱵᱤᱡᱮᱯᱤ ᱨᱤᱱᱤᱡ ᱠᱮᱱᱰᱤᱰᱮᱴ, ᱡᱟᱦᱟᱸᱭ ᱫᱚ ᱢᱚᱱᱳᱡᱽ ᱴᱤᱜᱜᱟ, ᱱᱩᱭ ᱢᱚᱱᱳᱡᱽ ᱴᱤᱜᱜᱟ ᱟᱡ ᱡᱟᱦᱟᱸ ᱵᱷᱳᱴ ᱮ ᱧᱟᱢ ᱟᱠᱟᱫᱟ 5,72,803, ᱡᱟᱦᱟᱸ ᱫᱚ ᱟᱡᱤᱡ ᱡᱟᱦᱟᱸᱭ ᱥᱩᱨ ᱥᱩᱯᱩᱨ ᱯᱨᱚᱛᱤᱫᱣᱚᱱᱫᱤ ᱥᱮ ᱡᱟᱦᱟᱸᱭ ᱥᱟᱞᱟᱜ ᱦᱟᱰᱰᱟᱦᱟᱰᱰᱤ ᱞᱟᱹᱲᱦᱟᱹᱭ ᱦᱩᱭᱩᱜ ᱠᱟᱱᱟ, ᱩᱱᱤ ᱫᱚ ᱛᱨᱤᱱᱚᱢᱩᱞ ᱠᱚᱝᱜᱨᱮᱥ ᱨᱤᱱᱤᱡ ᱯᱨᱚᱠᱟᱥ ᱪᱤᱠ ᱵᱚᱲᱟᱭ᱾ ᱟᱨ ᱱᱩᱭ ᱯᱨᱚᱠᱟᱥ ᱪᱤᱠ ᱵᱚᱲᱟᱭ ᱫᱚ ᱧᱟᱢ ᱟᱠᱟᱫᱟᱭ 5,08,697᱾ ᱟᱨ ᱟᱡᱟᱜ ᱱᱚᱣᱟ, ᱢᱟᱱᱮ, ᱡᱟᱦᱟᱸ ᱟᱭᱟᱜ ᱵᱷᱳᱴ ᱵᱷᱤᱛᱤᱨ ᱨᱮ, ᱩᱱᱠᱤᱱᱟᱜ ᱵᱷᱳᱴ ᱵᱷᱤᱛᱤᱨ ᱨᱮ ᱰᱤᱥᱴᱮᱱᱥ ᱫᱚ ᱱᱩᱭ 64,106 ᱵᱷᱳᱴ ᱛᱮ ᱟᱡ ᱞᱤᱰ ᱮ ᱮᱢᱮᱜᱼᱟ ᱩᱱᱤ ᱯᱨᱚᱛᱤᱫᱣᱚᱱᱫᱤ ᱠᱷᱚᱱ, ᱢᱟᱱᱮ ᱯᱨᱚᱛᱤᱫᱣᱚᱱᱫᱤ ᱠᱷᱚᱱ᱾ ᱤᱱᱟᱹ ᱪᱷᱟᱰᱮ ᱱᱚᱣᱟ ᱨᱮ ᱟᱭᱢᱟ ᱯᱟᱨᱴᱤ ᱠᱚᱜᱮ ᱢᱮᱱᱟᱜ ᱠᱚᱣᱟ᱾ ᱡᱩᱫᱤ ᱡᱟᱦᱟᱸᱭ ᱮᱴᱟᱜ ᱯᱟᱨᱴᱤ ᱠᱚᱣᱟᱜ ᱫᱚ ᱤᱧ ᱵᱟᱹᱧ ᱞᱟᱹᱭᱮᱜᱼᱟ, ᱡᱩᱫᱤ ᱡᱟᱦᱟᱸᱭᱟᱜ ᱫᱚᱨᱠᱟᱨ ᱛᱟᱯᱮᱭᱟ ᱱᱤᱦᱟᱹᱛ ᱜᱮ ᱟᱯᱮ ᱠᱚᱢᱮᱱᱴ ᱯᱮ, ᱟᱯᱮ ᱱᱟᱦᱟᱜ ᱚᱱᱟ ᱨᱮᱱᱟᱜ ᱨᱮᱡᱟᱞᱴ ᱤᱧ ᱞᱟᱹᱭ ᱟᱯᱮᱭᱟ ᱚᱠᱚᱭ ᱛᱤᱱᱟᱹᱜ ᱠᱚ ᱧᱟᱢᱮᱜᱼᱟ᱾ ᱤᱱᱟᱹ ᱪᱷᱟᱰᱟ ᱟᱨᱦᱚᱸ ᱟᱵᱚ ᱮᱴᱟᱜ ᱮᱴᱟᱜ ᱟᱵᱚ ᱵᱟᱲᱟᱭ, ᱱᱚᱣᱟ ᱡᱷᱟᱲᱜᱨᱟᱢ ᱦᱚᱸ ᱢᱤᱫᱴᱟᱝ ᱟᱵᱚ ᱟᱹᱫᱤᱵᱟᱹᱥᱤ ᱥᱤᱴ ᱠᱟᱱᱟ᱾ ᱟᱹᱫᱤᱵᱟᱹᱥᱤ ᱥᱮ ST ᱥᱚᱝᱨᱚᱠᱠᱷᱤᱛᱚ ᱥᱤᱴ ᱠᱟᱱᱟ᱾ ᱤᱱᱟᱹ ᱪᱷᱟᱰᱟ ᱟᱨ ᱮᱴᱟᱜ ᱮᱴᱟᱜ ᱡᱟᱦᱟᱸ ᱠᱚᱨᱮ ᱮᱴᱟᱜ ᱯᱟᱨᱴᱤ ᱠᱚ ᱡᱟᱦᱟᱸᱭ ᱡᱟᱦᱟᱸᱴᱟᱜ ᱞᱳᱠᱥᱚᱵᱷᱟ ᱨᱮ ᱡᱟᱦᱟᱸᱭ ᱫᱚ ᱞᱤᱰ ᱠᱚ ᱮᱢᱮᱜᱼᱟ, ᱩᱱᱠᱩ ᱠᱚᱣᱟᱜ ᱤᱧ ᱩᱪᱷᱟᱹᱱᱮᱜᱼᱟ᱾ ᱡᱟᱦᱟᱸ ᱞᱮᱠᱟ ᱟᱨᱟᱢᱵᱟᱜᱽ ᱞᱳᱠᱥᱚᱵᱷᱟ, ᱱᱚᱣᱟ ᱟᱨᱟᱢᱵᱟᱜᱽ ᱞᱳᱠᱥᱚᱵᱷᱟ ᱫᱚ ᱡᱩᱫᱤ ᱡᱟᱦᱟᱸᱭᱟᱜ ᱫᱚᱨᱠᱟᱨᱟ ᱡᱮ ᱚᱠᱟ ᱞᱳᱠᱥᱚᱵᱷᱟ ᱨᱮ ᱚᱠᱚᱭ ᱛᱤᱱᱟᱹᱜ ᱮ ᱧᱟᱢ ᱟᱠᱟᱫᱼᱟ, ᱠᱚᱢᱮᱱᱴ ᱯᱮ, ᱤᱧ ᱞᱟᱹᱭ ᱟᱯᱮᱭᱟ᱾ ᱟᱨᱟᱢᱵᱟᱜᱽ ᱞᱳᱠᱥᱚᱵᱷᱟ ᱫᱚ ᱱᱚᱰᱮ ᱫᱚ ᱛᱨᱤᱱᱚᱢᱩᱞ ᱮ ᱞᱤᱰᱮᱜᱼᱟ ᱥᱮ ᱛᱨᱤᱱᱚᱢᱩᱞ ᱠᱚᱝᱜᱨᱮᱥ ᱜᱮ ᱞᱟᱦᱟ ᱨᱮ ᱢᱮᱱᱟᱭᱟ, ᱡᱟᱦᱟᱸᱭ ᱫᱚ ᱢᱤᱛᱟᱞᱤ ᱵᱟᱜᱽ ᱡᱟᱦᱟᱸᱭ ᱠᱮᱱᱰᱤᱰᱮᱴ ᱢᱮᱱᱟᱭᱟ᱾ ᱚᱱᱟ ᱟᱨᱟᱢᱵᱟᱜᱽ ᱟᱥᱚᱱ ᱨᱮᱫᱚ ᱥᱮ ᱟᱨᱟᱢᱵᱟᱜᱽ ᱞᱳᱠᱥᱚᱵᱷᱟ ᱠᱮᱱᱫᱨᱚ ᱠᱷᱚᱱ ᱫᱚ TMC ᱜᱮ ᱟᱹᱰᱤ ᱞᱟᱦᱟ ᱨᱮ ᱢᱮᱱᱟᱭᱟ᱾ ᱤᱱᱟᱹ ᱪᱷᱟᱰᱟ ᱟᱥᱟᱱᱥᱳᱞ, ᱟᱥᱟᱱᱥᱳᱞ ᱦᱚᱸ ᱛᱨᱤᱱᱚᱢᱩᱞ ᱠᱚᱝᱜᱨᱮᱥ ᱜᱮ ᱞᱟᱦᱟ ᱟᱠᱟᱱᱟᱭ᱾ ᱵᱚᱦᱚᱨᱚᱢᱯᱩᱨ, ᱱᱚᱣᱟ ᱵᱚᱦᱚᱨᱚᱢᱯᱩᱨ ᱟᱥᱚᱱ ᱦᱚᱸ ᱛᱨᱤᱱᱚᱢᱩᱞ ᱠᱚᱝᱜᱨᱮᱥ ᱮ ᱞᱟᱦᱟ ᱟᱠᱟᱱᱟ᱾ ᱱᱤᱛ ᱚᱠᱛᱚ ᱨᱮᱱᱟᱜ ᱤᱧ ᱟᱯᱰᱮᱴ ᱤᱧ ᱢᱮᱱᱮᱜᱼᱟ, ᱛᱟᱭᱚᱢ ᱫᱟᱨᱟᱢ ᱚᱠᱚᱭ ᱛᱟᱭᱚᱢ ᱫᱟᱲᱮᱭᱟᱜᱼᱟ, ᱞᱟᱦᱟ ᱫᱟᱲᱮᱭᱟᱜᱼᱟ, ᱢᱮᱱᱠᱷᱟᱱ ᱯᱷᱟᱭᱱᱟᱞᱤ ᱨᱮᱡᱟᱞᱴ ᱫᱚ ᱤᱧ ᱱᱤᱦᱟᱹᱛ ᱤᱧ ᱵᱟᱲᱟᱭ ᱦᱚᱪᱚ ᱯᱮᱭᱟ᱾ ᱢᱮᱱᱠᱷᱟᱱ ᱱᱤᱛ ᱦᱟᱹᱵᱤᱡ ᱨᱮᱱᱟᱜ ᱟᱯᱰᱮᱴ, ᱱᱤᱛ ᱚᱠᱛᱚ ᱨᱮᱱᱟᱜ ᱟᱯᱰᱮᱴ ᱤᱧ ᱢᱮᱛᱟ ᱯᱮ ᱠᱟᱱᱟ᱾ ᱩᱱᱤ ᱫᱚ ᱵᱚᱦᱚᱨᱚᱢᱯᱩᱨ ᱨᱮᱫᱚ ᱤᱭᱩᱥᱩᱯ ᱯᱟᱴᱷᱟᱱ, ᱡᱟᱦᱟᱸ ᱫᱚ ᱠᱨᱤᱠᱮᱴᱟᱨ ᱠᱟᱱᱟᱭ, ᱱᱩᱭ TMC ᱥᱮᱫ ᱛᱮ ᱞᱟᱹᱲᱦᱟᱹᱭᱮᱜᱼᱟ ᱟᱨ ᱱᱩᱭ ᱞᱤᱰᱤᱝ ᱨᱮ ᱢᱮᱱᱟᱭᱟ ᱱᱤᱛ ᱦᱟᱹᱵᱤᱡ᱾ ᱤᱱᱟᱹ ᱪᱷᱟᱲᱟ ᱦᱚᱸ ᱵᱟᱞᱩᱨᱜᱷᱟᱴ, ᱵᱟᱞᱩᱨᱜᱷᱟᱴ ᱫᱚ ᱥᱩᱠᱟᱱᱛᱚ ᱢᱚᱡᱩᱢᱫᱟᱨ, ᱱᱩᱭ ᱫᱚ BJP ᱨᱤᱱᱤᱡ ᱠᱮᱱᱰᱤᱰᱮᱴ ᱠᱟᱱᱟᱭ, ᱡᱟᱦᱟᱸ ᱫᱚ ᱯᱚᱥᱪᱤᱢ ᱵᱟᱝᱞᱟ ᱨᱤᱱᱤᱡ ᱥᱚᱵᱷᱟᱯᱚᱛᱤ ᱢᱮᱱᱟᱭᱟ ᱥᱚᱢᱵᱷᱚᱵᱚᱛᱚ, ᱥᱩᱠᱟᱱᱛᱚ ᱢᱚᱡᱩᱢᱫᱟᱨ᱾ ᱤᱱᱟᱹ ᱪᱷᱟᱰᱟ ᱦᱚᱸ ᱵᱚᱱᱜᱟᱸᱣ, ᱵᱚᱱᱜᱟᱸᱣ ᱠᱷᱚᱱ ᱫᱚ ᱥᱟᱱᱛᱚᱱᱩ ᱴᱷᱟᱠᱩᱨ, ᱡᱟᱦᱟᱸᱭ ᱫᱚ ᱵᱷᱟᱨᱚᱛᱤᱭᱚ ᱡᱚᱱᱚᱛᱟ ᱯᱟᱨᱴᱤ ᱨᱤᱱᱤᱡ, ᱱᱩᱭᱮ ᱞᱤᱰ ᱮᱜᱼᱟ ᱥᱮ ᱱᱩᱭ ᱜᱮ ᱞᱟᱦᱟ ᱨᱮ ᱢᱮᱱᱟᱭᱟ᱾ ᱵᱟᱸᱠᱩᱲᱟ ᱨᱮ ᱢᱮᱱᱟᱭᱟ ᱚᱨᱩᱯ ᱪᱚᱠᱨᱚᱵᱚᱨᱛᱤ, ᱡᱟᱦᱟᱸᱭ ᱫᱚ ᱛᱨᱤᱱᱚᱢᱩᱞ ᱠᱚᱝᱜᱨᱮᱥ ᱨᱤᱱᱤᱡ᱾ ᱱᱚᱣᱟ ᱵᱟᱸᱠᱩᱲᱟ ᱟᱥᱚᱱ ᱫᱚ ᱟᱵᱚᱣᱟᱜ ᱡᱚᱝᱜᱚᱞ ᱢᱚᱦᱚᱞ ᱚᱫᱽᱫᱷᱩᱥᱤᱛᱚ ᱮᱞᱟᱠᱟ ᱠᱟᱱᱟ ᱥᱮ ᱢᱤᱫᱴᱟᱝ ᱞᱳᱠᱥᱚᱵᱷᱟ ᱠᱮᱱᱫᱨᱚ ᱠᱟᱱᱟ, ᱚᱱᱟ ᱡᱚᱱᱱᱚ ᱟᱵᱚᱣᱟᱜ ᱟᱹᱰᱤ ᱛᱮᱫ ᱤᱢᱯᱚᱨᱴᱮᱱᱴ ᱱᱚᱣᱟ ᱵᱟᱸᱠᱩᱲᱟ ᱦᱚᱸ᱾ ᱚᱨᱩᱯ ᱪᱚᱠᱨᱚᱵᱚᱨᱛᱤ, ᱡᱟᱦᱟᱸᱭ ᱫᱚ ᱛᱨᱤᱱᱚᱢᱩᱞ ᱠᱚᱝᱜᱨᱮᱥ ᱨᱤᱱᱤᱡ, ᱱᱩᱭ ᱠᱤᱱᱛᱩ ᱞᱤᱰ ᱮ ᱮᱢᱮᱜᱼᱟ ᱥᱮ ᱞᱟᱹᱲᱦᱟᱹᱭ ᱮ ᱮᱢᱮᱜᱼᱟ᱾ ᱱᱩᱭ ᱡᱩᱫᱤ ᱱᱚᱝᱠᱟ ᱜᱮ ᱪᱟᱞᱟᱜᱼᱟ, ᱪᱟᱞᱟᱣ ᱟᱠᱟ ᱜᱮ ᱛᱟᱦᱮᱱᱟ, ᱛᱚᱵᱮ ᱠᱷᱟᱱ ᱱᱩᱭᱮ ᱡᱤᱛᱠᱟᱹᱨ ᱫᱟᱲᱮᱭᱟᱜᱼᱟ᱾ ᱤᱱᱟᱹ ᱪᱷᱟᱰᱟ ᱵᱟᱨᱟᱥᱟᱛ, ᱵᱟᱨᱟᱥᱟᱛ ᱫᱚ ᱠᱟᱠᱚᱞᱤ ᱜᱷᱳᱥ ᱫᱚᱥᱛᱤᱫᱟᱨ, ᱱᱩᱭ ᱠᱟᱠᱚᱞᱤ ᱜᱷᱳᱥ ᱫᱚᱥᱛᱤᱫᱟᱨ ᱦᱚᱸ ᱚᱞ ᱤᱱᱰᱤᱭᱟᱱ ᱛᱨᱤᱱᱚᱢᱩᱞ ᱠᱚᱝᱜᱨᱮᱥ ᱨᱤᱱᱤᱡ ᱠᱟᱱᱟᱭ, ᱱᱩᱭ ᱦᱚᱸ ᱠᱤᱱᱛᱩ ᱞᱟᱦᱟ ᱨᱮ ᱢᱮᱱᱟᱭᱟ᱾ ᱤᱱᱟᱹ ᱪᱷᱟᱰᱟ ᱵᱚᱨᱫᱷᱚᱢᱟᱱ ᱯᱩᱨᱵᱚ, ᱵᱚᱨᱫᱷᱚᱢᱟᱱ ᱯᱩᱨᱵᱚ ᱨᱮ ᱛᱨᱤᱱᱚᱢᱩᱞ ᱠᱚᱝᱜᱨᱮᱥ ᱨᱤᱱᱤᱡ ᱜᱮ ᱢᱮᱱᱟᱭᱟ᱾ ᱟᱨ ᱵᱚᱨᱫᱷᱚᱢᱟᱱ ᱫᱩᱨᱜᱟᱯᱩᱨ, ᱱᱚᱰᱮ ᱦᱚᱸ ᱛᱨᱤᱱᱚᱢᱩᱞ ᱠᱚᱝᱜᱨᱮᱥ ᱨᱤᱱᱤᱡ ᱢᱮᱱᱟᱭᱟ ᱠᱤᱨᱛᱤ ᱟᱡᱟᱫ᱾ ᱤᱱᱟᱹ ᱪᱷᱟᱰᱟ ᱦᱚᱸ ᱵᱮᱨᱟᱠᱯᱩᱨ, ᱯᱟᱨᱛᱷᱚ ᱵᱷᱳᱣᱢᱤᱠ, ᱡᱟᱦᱟᱸ ᱫᱚ ᱛᱨᱤᱱᱚᱢᱩᱞ ᱠᱚᱝᱜᱨᱮᱥ ᱨᱤᱱᱤᱡ ᱠᱮᱱᱰᱤᱰᱮᱴ ᱠᱟᱱᱟᱭ, ᱯᱟᱨᱛᱷᱚ ᱵᱷᱳᱣᱢᱤᱠ, ᱱᱩᱭᱮ ᱞᱟᱦᱟ ᱟᱠᱟᱱᱟ᱾ ᱵᱚᱥᱤᱨᱦᱟᱴ ᱦᱚᱸ ᱱᱚᱥᱨᱩᱞ ᱤᱥᱞᱟᱢ ᱱᱩᱭ ᱞᱟᱦᱟ ᱟᱠᱟᱱᱟᱭ, ᱥᱮᱠ ᱱᱚᱥᱨᱩᱞ ᱤᱥᱞᱟᱢ ᱱᱩᱭᱮ ᱞᱟᱦᱟ ᱟᱠᱟᱱᱟ᱾ ᱤᱱᱟᱹ ᱪᱷᱟᱰᱟ ᱵᱤᱨᱵᱷᱩᱢ, ᱥᱚᱛᱟᱵᱫᱤ ᱨᱟᱭ, ᱱᱩᱠᱩ ᱡᱟᱦᱟᱸᱭ ᱠᱚᱠᱚ ᱞᱟᱦᱟ ᱟᱠᱟᱱᱟ, ᱡᱩᱫᱤ ᱱᱩᱠᱩ ᱟᱠᱚᱣᱟᱜ ᱞᱟᱦᱟ ᱯᱚᱨᱤᱯᱨᱮᱠᱠᱷᱤᱛᱮ ᱵᱷᱳᱴ ᱠᱚ ᱥᱟᱵ ᱫᱚᱦᱚᱭ ᱛᱟᱠᱚᱣᱟ, ᱛᱟᱦᱚᱞᱮ ᱱᱩᱠᱩ ᱜᱮ ᱮᱠᱵᱟᱨᱮ ᱠᱚ ᱡᱤᱛᱠᱟᱹᱨᱚᱜᱼᱟ᱾ ᱤᱱᱟᱹ ᱪᱷᱟᱰᱟ ᱵᱤᱥᱱᱩᱯᱩᱨ, ᱥᱚᱢᱤᱛᱨᱚ ᱠᱷᱟ, ᱱᱚᱰᱮ ᱫᱚ ᱵᱤᱡᱮᱯᱤ ᱨᱤᱱᱤᱡ ᱥᱚᱢᱤᱛᱨᱚ ᱠᱷᱟ᱾ ᱤᱱᱟᱹ ᱪᱷᱟᱰᱟ ᱵᱳᱞᱯᱩᱨ ᱨᱮᱫᱚ ᱚᱥᱤᱛ ᱠᱩᱢᱟᱨ ᱢᱟᱞ, ᱡᱟᱦᱟᱸᱭ ᱫᱚ ᱛᱨᱤᱱᱚᱢᱩᱞ ᱠᱚᱝᱜᱨᱮᱥ ᱨᱤᱱᱤᱡ ᱠᱮᱱᱰᱤᱰᱮᱴ ᱠᱟᱱᱟᱭ, ᱱᱩᱭ ᱠᱤᱱᱛᱩ ᱟᱡ ᱮ ᱞᱟᱦᱟ ᱟᱠᱟᱱᱟ᱾ ᱤᱱᱟᱹ ᱪᱷᱟᱰᱟ ᱠᱳᱪᱵᱤᱦᱟᱨ, ᱠᱳᱪᱵᱤᱦᱟᱨ ᱨᱮᱦᱚᱸ ᱛᱨᱤᱱᱚᱢᱩᱞ ᱠᱚᱝᱜᱨᱮᱥ ᱨᱤᱱᱤᱡ ᱠᱮᱱᱰᱤᱰᱮᱴ᱾ ᱫᱟᱨᱡᱤᱞᱤᱝ ᱨᱮᱫᱚ ᱨᱟᱡᱩ ᱵᱤᱥᱛᱟ, ᱡᱟᱦᱟᱸᱭ ᱫᱚ ᱵᱤᱡᱮᱯᱤ ᱨᱤᱱᱤᱡ ᱠᱮᱱᱰᱤᱰᱮᱴ, ᱞᱟᱦᱟ ᱟᱠᱟᱱᱟ᱾ ᱰᱟᱭᱢᱚᱱᱰ ᱦᱟᱨᱵᱟᱨ, ᱚᱵᱷᱤᱥᱮᱠ ᱵᱮᱱᱟᱨᱡᱤ, ᱡᱟᱦᱟᱸᱭ ᱫᱚ ᱳᱭᱮᱥᱴ ᱵᱮᱝᱜᱚᱞ ᱨᱤᱱᱤᱡ ᱫᱤᱛᱤᱭᱚ ᱦᱟᱭ ᱠᱚᱢᱟᱱᱰᱚ ᱥᱮ ᱴᱤᱮᱢᱥᱤ ᱯᱟᱨᱴᱤ ᱨᱤᱱᱤᱡ ᱫᱤᱛᱤᱭᱚ ᱦᱟᱭ ᱠᱚᱢᱟᱱᱰᱚ ᱞᱟᱹᱭ ᱜᱟᱱᱚᱜᱼᱟ, ᱚᱵᱷᱤᱥᱮᱠ ᱵᱮᱱᱟᱨᱡᱤ, ᱩᱱᱤᱭᱟᱜ ᱡᱟᱦᱟᱸ ᱯᱨᱟᱯᱯᱚ ᱵᱷᱳᱴ ᱠᱟᱱᱟ, ᱱᱤᱛ ᱦᱟᱹᱵᱤᱡ ᱛᱮ ᱡᱟᱦᱟᱸ ᱵᱷᱳᱴ ᱦᱮᱡ ᱟᱠᱟᱱᱟ, ᱩᱱᱤᱭᱟᱜ ᱯᱨᱟᱭ 9,83,037 ᱴᱤ ᱵᱷᱳᱴ ᱱᱤᱛ ᱦᱟᱹᱵᱤᱡ ᱧᱩᱨᱩ ᱟᱠᱟᱱᱟ, ᱚᱵᱷᱤᱥᱮᱠ ᱵᱮᱱᱟᱨᱡᱤ ᱵᱷᱳᱴ ᱮ ᱧᱟᱢ ᱟᱠᱟᱫᱼᱟ᱾ ᱤᱱᱟᱹ ᱪᱷᱟᱰᱟ ᱦᱚᱸ ᱫᱚᱢᱫᱚᱢ, ᱫᱚᱢᱫᱚᱢ ᱫᱚ ᱥᱳᱣᱜᱚᱛᱚ ᱨᱟᱭ, ᱡᱟᱦᱟᱸ ᱫᱚ ᱛᱨᱤᱱᱚᱢᱩᱞ ᱠᱚᱝᱜᱨᱮᱥ ᱨᱤᱱᱤᱡ ᱠᱟᱱᱟᱭ᱾ ᱤᱱᱟᱹ ᱪᱷᱟᱰᱟ ᱜᱷᱟᱴᱟᱞ, ᱜᱷᱟᱴᱟᱞ ᱫᱚ ᱫᱤᱯᱚᱠ ᱚᱫᱷᱤᱠᱟᱨᱤ, ᱡᱟᱦᱟᱸ ᱫᱚ ᱫᱮᱵ ᱠᱟᱱᱟᱭ, ᱱᱩᱭ ᱱᱤᱛ ᱦᱟᱹᱵᱤᱡ ᱦᱚᱸ ᱞᱟᱦᱟ ᱨᱮ ᱢᱮᱱᱟᱭᱟ᱾ ᱦᱩᱜᱽᱞᱤ ᱨᱮ ᱢᱮᱱᱟᱭᱟ ᱨᱚᱪᱚᱱᱟ ᱵᱮᱱᱟᱨᱡᱤ᱾ ᱟᱢ ᱧᱮᱞ ᱟᱠᱟᱫᱼᱟ ᱦᱩᱜᱽᱞᱤ ᱨᱮᱫᱚ, ᱦᱩᱜᱽᱞᱤ ᱟᱥᱚᱱ ᱨᱮᱫᱚ ᱨᱚᱪᱚᱱᱟ ᱵᱮᱱᱟᱨᱡᱤ ᱯᱞᱟᱥ ᱞᱚᱠᱮᱴ ᱪᱮᱴᱟᱨᱡᱤ, ᱱᱩᱠᱤᱱᱟᱜ ᱞᱟᱹᱲᱦᱟᱹᱭ ᱪᱟᱞᱟᱜ ᱠᱟᱱᱟ᱾ ᱵᱟᱨᱭᱟ ᱜᱮ ᱯᱷᱤᱞᱢ ᱨᱮᱱ, ᱢᱟᱱᱮ ᱯᱷᱤᱞᱢ ᱡᱚᱜᱚᱛ ᱨᱮᱱ ᱦᱚᱲ ᱠᱟᱱᱟ ᱠᱤᱱ, ᱢᱮᱱᱠᱷᱟᱱ ᱱᱩᱭ ᱨᱚᱪᱚᱱᱟ ᱵᱮᱱᱟᱨᱡᱤ ᱱᱩᱭ ᱠᱤᱱᱛᱩ ᱡᱤᱛᱠᱟᱹᱨᱚᱜ ᱦᱚᱨ ᱨᱮ ᱢᱮᱱᱟᱭᱟ᱾ ᱤᱱᱟᱹ ᱪᱷᱟᱰᱟ ᱦᱟᱣᱲᱟ ᱨᱤᱱᱤᱡ ᱯᱨᱚᱥᱩᱱ ᱵᱮᱱᱟᱨᱡᱤ, ᱡᱟᱦᱟᱸᱭ ᱫᱚ ᱛᱨᱤᱱᱚᱢᱩᱞ ᱠᱚᱝᱜᱨᱮᱥ ᱨᱤᱱᱤᱡ, ᱱᱩᱭᱮ ᱞᱟᱦᱟ ᱟᱠᱟᱱᱟ᱾ ᱡᱟᱫᱚᱵᱯᱩᱨ ᱨᱤᱱᱤᱡ ᱥᱟᱭᱚᱱᱤ ᱜᱷᱳᱥ, ᱱᱩᱭᱮ ᱞᱟᱦᱟ ᱟᱠᱟᱱᱟ, ᱡᱟᱦᱟᱸ ᱫᱚ ᱛᱨᱤᱱᱚᱢᱩᱞ ᱠᱚᱝᱜᱨᱮᱥ ᱨᱤᱱᱤᱡ ᱠᱟᱱᱟᱭ᱾ ᱤᱱᱟᱹ ᱪᱷᱟᱰᱟ ᱦᱚᱸ ᱡᱚᱞᱯᱟᱭᱜᱩᱲᱤ ᱨᱤᱱᱤᱡ ᱡᱚᱭᱚᱱᱛᱚ ᱠᱩᱢᱟᱨ ᱨᱟᱭ, ᱱᱩᱭ ᱡᱚᱭᱚᱱᱛᱚ ᱠᱩᱢᱟᱨ ᱨᱟᱭ ᱦᱚᱸ ᱵᱷᱟᱨᱚᱛᱤᱭᱚ ᱡᱚᱱᱚᱛᱟ ᱯᱟᱨᱴᱤ ᱨᱤᱱᱤᱡ ᱠᱟᱱᱟᱭ᱾ ᱡᱚᱞᱯᱟᱭᱜᱩᱲᱤ ᱨᱮ ᱰᱚᱠᱴᱚᱨ ᱡᱚᱭᱚᱱᱛᱚ ᱠᱩᱢᱟᱨ ᱨᱟᱭ, ᱱᱩᱭ ᱫᱚ ᱵᱷᱟᱨᱚᱛᱤᱭᱚ ᱡᱚᱱᱚᱛᱟ ᱯᱟᱨᱴᱤ ᱨᱤᱱᱤᱡ, ᱱᱩᱭᱮ ᱞᱟᱦᱟ ᱟᱠᱟᱱᱟ᱾ ᱤᱱᱟᱹ ᱪᱷᱟᱲᱟ ᱡᱚᱝᱜᱤᱯᱩᱨ, ᱡᱚᱝᱜᱤᱯᱩᱨ ᱠᱷᱚᱞᱤᱞᱩᱨ ᱨᱚᱦᱚᱢᱟᱱ, ᱡᱟᱦᱟᱸᱭ ᱫᱚ ᱛᱨᱤᱱᱚᱢᱩᱞ ᱠᱚᱝᱜᱨᱮᱥ ᱨᱤᱱᱤᱡ ᱡᱟᱦᱟᱸᱭ ᱠᱮᱱᱰᱤᱰᱮᱴ ᱠᱟᱱᱟᱭ, ᱠᱷᱚᱞᱤᱞᱩᱨ ᱨᱚᱦᱚᱢᱟᱱ, ᱱᱩᱭ ᱦᱚᱸ ᱠᱤᱱᱛᱩ ᱱᱚᱣᱟ ᱡᱚᱝᱜᱤᱯᱩᱨ ᱟᱥᱚᱱ ᱠᱷᱚᱱᱮ ᱞᱟᱦᱟ ᱟᱠᱟᱱᱟ᱾ ᱡᱷᱟᱲᱜᱨᱟᱢ ᱠᱷᱚᱱ, ᱡᱷᱟᱲᱜᱨᱟᱢ ᱟᱵᱚᱣᱟᱜ ST seat ᱠᱟᱱᱟ, ᱡᱷᱟᱲᱜᱨᱟᱢ ᱠᱷᱚᱱ ᱠᱟᱞᱤᱯᱚᱫᱚ ᱥᱚᱨᱮᱱ, ᱡᱟᱦᱟᱸᱭᱟᱜ ᱯᱨᱟᱯᱯᱚ ᱵᱷᱳᱴ ᱥᱮ ᱱᱤᱛ ᱦᱟᱹᱵᱤᱡ ᱛᱮ ᱡᱟᱦᱟᱸ ᱵᱷᱳᱴ ᱮ ᱧᱟᱢ ᱟᱠᱟᱫᱼᱟ, 4,47,171 ᱴᱤ ᱵᱷᱳᱴ ᱮ ᱧᱟᱢ ᱟᱠᱟᱫᱼᱟ᱾ ᱢᱮᱱᱠᱷᱟᱱ ᱩᱱᱤ ᱥᱩᱨᱛᱚᱢᱚ ᱯᱨᱚᱛᱤᱫᱣᱚᱱᱫᱤ ᱵᱚᱱ ᱧᱮᱞᱮᱭᱟ, ᱤᱱᱟᱹ ᱢᱟᱲᱟᱝ ᱨᱮ ᱤᱧ ᱮᱴᱟᱜᱟᱜ ᱠᱚᱧ ᱧᱮᱞ ᱞᱮᱜᱮ᱾ ᱡᱚᱭᱱᱚᱜᱚᱨ, ᱚᱱᱟ ᱨᱮᱦᱚᱸ ᱛᱨᱤᱱᱚᱢᱩᱞ ᱠᱚᱝᱜᱨᱮᱥ, ᱠᱟᱱᱛᱷᱤ ᱨᱮᱫᱚ ᱵᱷᱟᱨᱚᱛᱤᱭᱚ ᱡᱚᱱᱚᱛᱟ ᱯᱟᱨᱴᱤ ᱨᱤᱱᱤᱡ ᱥᱳᱢᱮᱱᱫᱩ ᱚᱫᱷᱤᱠᱟᱨᱤ, ᱤᱱᱟᱹ ᱪᱷᱟᱲᱟ ᱠᱳᱞᱠᱟᱛᱟ ᱫᱚᱠᱠᱷᱤᱱ ᱫᱚ ᱢᱟᱞᱟ ᱨᱟᱭ ᱛᱨᱤᱱᱚᱢᱩᱞ ᱠᱚᱝᱜᱨᱮᱥ ᱨᱤᱱᱤᱡ, ᱠᱳᱞᱠᱟᱛᱟ ᱩᱛᱛᱚᱨ ᱫᱚ ᱛᱨᱤᱱᱚᱢᱩᱞ ᱠᱚᱝᱜᱨᱮᱥ ᱨᱤᱱᱤᱡ ᱥᱩᱫᱤᱯ ᱵᱚᱱᱫᱳᱯᱟᱫᱽᱫᱷᱟᱭ, ᱠᱨᱤᱥᱱᱚᱱᱚᱜᱚᱨ ᱨᱮᱫᱚ ᱢᱚᱦᱩᱣᱟ ᱢᱤᱛᱨᱚ, ᱡᱟᱦᱟᱸ ᱫᱚ ᱛᱨᱤᱱᱚᱢᱩᱞ ᱠᱚᱝᱜᱨᱮᱥ ᱨᱤᱱᱤᱡ ᱠᱟᱱᱟᱭ᱾ ᱤᱱᱟᱹ ᱪᱷᱟᱰᱟ ᱦᱚᱸ ᱢᱟᱞᱫᱟ ᱫᱚᱠᱠᱷᱤᱱ, ᱱᱚᱣᱟ ᱢᱟᱞᱫᱟ ᱫᱚᱠᱠᱷᱤᱱ ᱱᱩᱭ ᱦᱚᱸ ᱤᱱᱰᱤᱭᱟᱱ ᱱᱮᱥᱱᱟᱞ ᱠᱚᱝᱜᱨᱮᱥ, ᱱᱩᱭ ᱫᱚ ᱠᱚᱝᱜᱨᱮᱥ ᱨᱤᱱᱤᱡ ᱠᱟᱱᱟᱭ᱾ ᱱᱚᱣᱟ ᱢᱟᱞᱫᱟ ᱫᱚᱠᱠᱷᱤᱱ ᱜᱮ ᱥᱚᱢᱵᱷᱚᱵᱚᱛᱚ ᱢᱤᱫᱴᱟᱝ ᱟᱥᱚᱱ ᱜᱮ ᱛᱤᱱᱟᱹᱜ, ᱢᱟᱱᱮ, ᱠᱚᱝᱜᱨᱮᱥ ᱯᱟᱨᱴᱤ ᱥᱟᱵ ᱫᱚᱦᱚ ᱠᱟᱜᱼᱟ ᱳᱭᱮᱥᱴ ᱵᱮᱝᱜᱚᱞ ᱨᱮ᱾ ᱵᱟᱨᱭᱟ ᱟᱥᱚᱱ ᱛᱟᱦᱮᱸ ᱠᱟᱱ ᱛᱟᱭᱟ, ᱢᱤᱫᱴᱟᱝ ᱮ ᱥᱟᱵ ᱫᱚᱦᱚ ᱠᱟᱜᱼᱟ᱾ ᱟᱨ ᱢᱟᱞᱫᱟ ᱩᱛᱛᱚᱨ ᱫᱚ ᱠᱷᱚᱜᱮᱱ ᱢᱩᱨᱢᱩ, ᱱᱚᱣᱟ ᱢᱟᱲᱟᱝ ᱨᱮᱦᱚᱸᱭ ᱛᱟᱦᱮᱸ ᱠᱟᱱᱟ ᱠᱷᱚᱜᱮᱱ ᱢᱩᱨᱢᱩ ᱜᱮ, ᱡᱟᱦᱟᱸᱭ ᱫᱚ ᱵᱷᱟᱨᱚᱛᱤᱭᱚ ᱡᱚᱱᱚᱛᱟ ᱯᱟᱨᱴᱤ ᱨᱤᱱᱤᱡ ᱠᱮᱱᱰᱤᱰᱮᱴ ᱠᱟᱱᱟᱭ, ᱱᱩᱭ ᱞᱟᱦᱟᱨᱮ ᱢᱮᱱᱟᱭᱟ᱾ ᱤᱱᱟᱹ ᱪᱷᱟᱲᱟ ᱦᱚᱸ ᱢᱚᱛᱷᱩᱨᱟᱯᱩᱨ, ᱱᱩᱭ ᱫᱚ ᱛᱨᱤᱱᱚᱢᱩᱞ ᱠᱚᱝᱜᱨᱮᱥ ᱨᱤᱱᱤᱡ ᱮ ᱞᱟᱦᱟ ᱟᱠᱟᱱᱟ, ᱡᱟᱦᱟᱸ ᱫᱚ ᱵᱟᱯᱤ ᱦᱟᱞᱫᱟᱨ᱾ ᱤᱱᱟᱹ ᱪᱷᱟᱰᱟ ᱦᱚᱸ ᱢᱮᱫᱽᱱᱤᱯᱩᱨ ᱨᱤᱱᱤᱡ ᱡᱩᱱ ᱢᱟᱞᱤᱭᱟ, ᱱᱚᱰᱮ ᱦᱚᱸ ᱛᱨᱤᱱᱚᱢᱩᱞ ᱠᱚᱝᱜᱨᱮᱥ ᱨᱤᱱᱤᱡ ᱜᱮ ᱞᱟᱦᱟᱨᱮ ᱢᱮᱱᱟᱭᱟ᱾ ᱤᱱᱟᱹ ᱪᱷᱟᱰᱟ ᱢᱩᱨᱥᱤᱫᱟᱵᱟᱫᱽ ᱟᱵᱩ ᱛᱟᱦᱮᱨ ᱠᱷᱟᱱ ᱛᱨᱤᱱᱚᱢᱩᱞ ᱠᱚᱝᱜᱨᱮᱥ ᱨᱤᱱᱤᱡ, ᱱᱩᱭ ᱞᱟᱦᱟᱨᱮ ᱢᱮᱱᱟᱭᱟ᱾ ᱯᱩᱨᱩᱞᱤᱭᱟᱹ ᱡᱳᱛᱤᱨᱢᱚᱭ ᱥᱤᱝ ᱢᱟᱦᱟᱛᱚ, ᱡᱟᱦᱟᱸᱭ ᱫᱚ BJP ᱨᱤᱱᱤᱡ ᱠᱟᱱᱟᱭ, ᱡᱳᱛᱤᱨᱢᱚᱭ ᱥᱤᱝ ᱢᱟᱦᱟᱛᱚ, ᱱᱩᱭ ᱞᱟᱦᱟᱨᱮ ᱢᱮᱱᱟᱭᱟ᱾ ᱤᱱᱟᱹ ᱪᱷᱟᱰᱟ ᱨᱟᱭᱜᱚᱸᱡᱽ ᱨᱤᱱᱤᱡ ᱠᱟᱨᱛᱤᱠ ᱪᱚᱱᱫᱨᱚ ᱯᱟᱞ, ᱱᱩᱭ ᱦᱚᱸ BJP ᱨᱤᱱᱤᱡ ᱠᱟᱱᱟᱭ, ᱱᱩᱭ ᱦᱚᱸ ᱞᱟᱦᱟᱨᱮ ᱢᱮᱱᱟᱭᱟ᱾ ᱨᱟᱱᱟᱜᱷᱟᱴ ᱨᱤᱱᱤᱡ ᱡᱚᱜᱚᱱᱱᱟᱛᱷ ᱥᱚᱨᱠᱟᱨ, ᱱᱩᱭ ᱦᱚᱸ BJP ᱨᱤᱱᱤᱡ ᱠᱟᱱᱟᱭ, ᱱᱩᱭ ᱦᱚᱸ ᱞᱟᱦᱟᱨᱮ ᱢᱮᱱᱟᱭᱟ᱾ ᱤᱱᱟᱹ ᱪᱷᱟᱰᱟ ᱦᱚᱸ ᱥᱨᱤᱨᱟᱢᱯᱩᱨ ᱨᱤᱱᱤᱡ ᱠᱚᱞᱞᱟᱱ ᱵᱮᱱᱟᱨᱡᱤ, ᱱᱩᱭ ᱫᱚ ᱛᱨᱤᱱᱚᱢᱩᱞ ᱠᱚᱝᱜᱨᱮᱥ ᱨᱤᱱᱤᱡ ᱠᱟᱱᱟᱭ, ᱱᱩᱭ ᱦᱚᱸ ᱞᱟᱦᱟᱨᱮ ᱢᱮᱱᱟᱭᱟ ᱥᱮ ᱞᱤᱰᱤᱝ ᱮᱜᱼᱟᱭ᱾ ᱚᱱᱠᱟᱜᱮ ᱛᱚᱢᱞᱩᱠ ᱠᱷᱚᱱ ᱚᱵᱷᱤᱡᱤᱛ ᱜᱚᱝᱜᱳᱯᱟᱫᱽᱫᱷᱟᱭ, ᱡᱟᱦᱟᱸᱭ ᱫᱚ ᱵᱷᱟᱨᱚᱛᱤᱭᱚ ᱡᱚᱱᱚᱛᱟ ᱯᱟᱨᱴᱤ ᱥᱮ BJP ᱨᱤᱱᱤᱡ ᱠᱟᱱᱟᱭ᱾ ᱤᱱᱟᱹ ᱪᱷᱟᱰᱟ ᱩᱞᱵᱮᱨᱤᱭᱟ ᱫᱚ ᱦᱩᱭᱩᱜ ᱠᱟᱱᱟ ᱥᱟᱡᱫᱟ ᱟᱦᱢᱮᱫ, ᱡᱟᱦᱟᱸ ᱫᱚ TMC ᱨᱤᱱᱤᱡ ᱠᱮᱱᱰᱤᱰᱮᱴ ᱠᱟᱱᱟᱭ, ᱱᱩᱭ ᱠᱤᱱᱛᱩ ᱞᱟᱦᱟᱨᱮ ᱢᱮᱱᱟᱭᱟ᱾ ᱟᱵᱚ ᱵᱚᱱ ᱧᱮᱞ ᱞᱮᱜᱮ ᱟᱵᱚᱣᱟᱜ ᱡᱟᱦᱟᱸ ST seat ᱡᱟᱦᱟᱸ ᱢᱮᱱᱟᱜᱼᱟ, ᱚᱱᱟ ᱫᱚ ᱦᱩᱭᱩᱜ ᱠᱟᱱᱟ ᱡᱷᱟᱲᱜᱨᱟᱢ᱾ ᱱᱚᱣᱟ ᱡᱷᱟᱲᱜᱨᱟᱢ ᱨᱮᱱᱟᱜ ᱯᱷᱚᱞᱟᱯᱷᱚᱞ ᱚᱠᱟ ᱞᱮᱠᱟ ᱢᱮᱱᱟᱜᱼᱟ ᱥᱮ ᱡᱷᱟᱲᱜᱨᱟᱢ ᱚᱠᱚᱭ ᱛᱤᱱᱟᱹᱜ ᱮ ᱞᱤᱰ ᱮᱜᱼᱟ, ᱢᱟᱱᱮ ᱩᱱᱤ ᱛᱟᱭᱚᱢ ᱨᱮ ᱱᱤᱛ ᱟᱵᱚ ᱵᱟᱰᱟᱭᱮᱜᱼᱟ ᱡᱮ ᱠᱟᱞᱤᱯᱚᱫᱚ ᱥᱚᱨᱮᱱ, ᱠᱟᱞᱤᱯᱚᱫᱚ ᱥᱚᱨᱮᱱ ᱡᱟᱦᱟᱸᱭ ᱫᱚ ᱠᱷᱮᱨᱣᱟᱞ ᱥᱚᱨᱮᱱ ᱠᱟᱱᱟᱭ, ᱱᱩᱭ ᱠᱤᱱᱛᱩ ᱞᱤᱰᱤᱝ ᱮᱜᱼᱟ ᱥᱮ ᱞᱤᱰ ᱨᱮ ᱢᱮᱱᱟᱭᱟ᱾ ᱡᱩᱫᱤ ᱟᱭᱟᱜ ᱵᱷᱳᱴ ᱮ ᱥᱟᱵ ᱫᱚᱦᱚᱭᱟ, ᱛᱚᱵᱮ ᱠᱷᱟᱱ ᱱᱩᱭ ᱡᱤᱛᱠᱟᱹᱨᱚᱜᱼᱟᱭ᱾ ᱤᱱᱟᱹ ᱛᱟᱭᱚᱢ ᱱᱩᱭ ᱮᱴᱟᱜ ᱠᱮᱱᱰᱤᱰᱮᱴ ᱠᱚ, ᱱᱚᱰᱮ ᱡᱟᱦᱟᱸᱭ ᱠᱚ ᱠᱮᱱᱰᱤᱰᱮᱴ ᱢᱮᱱᱟᱜ ᱠᱚᱣᱟ, ᱠᱟᱨᱚᱱ ᱤᱧ ᱱᱚᱣᱟ ᱵᱟᱨ ᱵᱟᱨ ᱤᱧ ᱵᱤᱥᱛᱟᱨ ᱤᱧ ᱞᱟᱹᱭᱮᱜᱼᱟ, ᱠᱟᱨᱚᱱ ᱞᱟᱹᱭ ᱨᱮᱱᱟᱜ ᱨᱤᱡᱮᱱ ᱫᱚ ᱱᱚᱣᱟ ᱠᱟᱱᱟ ᱡᱮ ᱱᱚᱣᱟ ᱫᱚ ᱟᱵᱚᱣᱟᱜ ᱮᱥᱴᱤ ᱥᱤᱴ ᱠᱟᱱᱟ, ᱟᱵᱚᱨᱮᱱ ᱠᱚᱜᱮ ᱠᱚ ᱛᱤᱸᱜᱩ ᱞᱮᱱᱟ, ᱢᱮᱱᱠᱷᱟᱱ ᱵᱤᱵᱷᱤᱱᱱᱚ ᱯᱟᱨᱴᱤ ᱨᱮ ᱚᱠᱚᱭ ᱛᱤᱱᱟᱹᱜ ᱠᱚ ᱧᱟᱢ ᱟᱠᱟᱫᱼᱟ, ᱱᱚᱰᱮ ᱪᱮᱫ ᱯᱷᱮᱠᱴᱟᱨ ᱠᱚ ᱠᱟᱹᱢᱤᱭᱮᱫᱼᱟ, ᱛᱟᱭᱚᱢ ᱫᱟᱨᱟᱢ ᱟᱵᱚ ᱠᱚᱣᱟᱜ ᱟᱞᱳᱪᱚᱱᱟ ᱨᱮ, ᱥᱚᱢᱟᱞᱳᱪᱚᱱᱟ ᱨᱮ ᱟᱹᱰᱤ ᱛᱮᱫ ᱞᱟᱹᱠᱛᱤᱭᱟ ᱥᱮ ᱛᱟᱭᱚᱢ ᱫᱟᱨᱟᱢ ᱱᱚᱣᱟ ᱠᱚ ᱤᱱᱯᱷᱚᱨᱢᱮᱥᱚᱱ ᱱᱤᱦᱟᱹᱛ ᱫᱚᱨᱠᱟᱨ ᱢᱮᱱᱟᱜᱼᱟ᱾ ᱟᱫᱚ ᱚᱱᱠᱟ ᱞᱮᱠᱟᱛᱮ ᱟᱵᱚ ᱧᱮᱞᱮᱜᱼᱟ, ᱡᱷᱟᱲᱜᱨᱟᱢ ᱨᱮ ᱡᱟᱦᱟᱸᱭ ᱵᱷᱳᱴ, ᱩᱱᱤ ᱫᱚ ᱱᱤᱛ ᱡᱟᱦᱟᱸ ᱱᱤᱛ ᱜᱮ ᱱᱤᱛ ᱦᱮᱡ ᱮᱱᱟ ᱵᱨᱮᱠᱤᱝ ᱞᱮᱠᱟ ᱟᱯᱰᱮᱴ ᱦᱮᱡ ᱮᱱᱟ ᱱᱤᱛ, ᱠᱟᱞᱤᱯᱚᱫᱚ ᱥᱚᱨᱮᱱ, ᱠᱷᱮᱨᱣᱟᱞ ᱥᱚᱨᱮᱱ ᱵᱷᱳᱴ ᱮ ᱧᱟᱢ ᱟᱠᱟᱫᱼᱟ 5,38,772 ᱴᱤ, ᱡᱟᱦᱟᱸᱭ ᱫᱚ ᱟᱡᱤᱡ ᱯᱨᱚᱛᱤᱫᱽᱫᱚᱱᱫᱤ ᱡᱟᱦᱟᱸᱭ ᱯᱨᱚᱱᱚᱛ ᱴᱩᱰᱩ, ᱰᱚᱠᱴᱚᱨ ᱯᱨᱚᱱᱚᱛ ᱴᱩᱰᱩ, ᱵᱷᱟᱨᱚᱛᱤᱭᱚ ᱡᱚᱱᱚᱛᱟ ᱯᱟᱨᱴᱤ ᱨᱤᱱᱤᱡ, ᱱᱩᱭ ᱠᱷᱚᱱ 1,19,625 ᱵᱷᱳᱴ ᱛᱮ ᱞᱤᱰ ᱮ ᱮᱢᱮᱜᱼᱟ ᱥᱮ ᱞᱟᱦᱟ ᱨᱮ ᱢᱮᱱᱟᱭᱟ ᱱᱤᱛ ᱦᱟᱹᱵᱤᱡ ᱫᱚ᱾ ᱱᱤᱛ ᱦᱟᱹᱵᱤᱡ ᱩᱱᱤ 1,19,625 ᱵᱷᱳᱴ ᱢᱟᱲᱟᱝ ᱨᱮ ᱢᱮᱱᱟᱭᱟ᱾ ᱯᱨᱚᱱᱚᱛ ᱴᱩᱰᱩ ᱵᱷᱳᱴ ᱮ ᱧᱟᱢ ᱟᱠᱟᱫᱼᱟ ᱱᱤᱛ ᱦᱟᱹᱵᱤᱡ ᱛᱮ 4 ᱞᱟᱠᱷ, ᱢᱟᱱᱮ 4,19,097 ᱴᱤ᱾ ᱤᱱᱟᱹ ᱛᱟᱭᱚᱢ ᱡᱟᱦᱟᱸᱭ ᱫᱚ ᱥᱳᱱᱟᱢᱚᱱᱤ ᱴᱩᱰᱩ, ᱡᱟᱦᱟᱸᱭ ᱫᱚ ᱠᱚᱢᱭᱩᱱᱤᱥᱴ ᱯᱟᱨᱴᱤ ᱥᱮ ᱥᱤᱯᱤᱮᱢ ᱯᱟᱨᱴᱤ ᱨᱤᱱᱤᱡ ᱠᱟᱱᱟᱭ, ᱱᱩᱭ ᱥᱤᱯᱤᱮᱢ ᱯᱟᱨᱴᱤ ᱨᱤᱱᱤᱡ ᱦᱚᱸ ᱱᱤᱛ ᱦᱟᱹᱵᱤᱡ ᱵᱷᱳᱴ ᱮ ᱧᱟᱢ ᱟᱠᱟᱫᱟ 52,930 ᱴᱤ ᱵᱷᱳᱴ ᱮ ᱧᱟᱢ ᱟᱠᱟᱫᱼᱟ᱾ ᱤᱱᱟᱹ ᱪᱷᱟᱰᱟ ᱦᱚᱸ ᱥᱩᱨᱡᱚ ᱥᱤᱝ ᱵᱮᱥᱨᱟ, ᱟᱵᱚ ᱧᱮᱞ ᱟᱠᱟᱫᱟ ᱠᱩᱲᱢᱤ ᱠᱚ ᱢᱤᱫᱴᱟᱝ ᱟᱱᱫᱳᱞᱚᱱ ᱠᱚ ᱛᱮᱭᱟᱨ ᱨᱟᱠᱟᱵ ᱟᱠᱟᱫᱟ ᱟᱨ ᱵᱷᱳᱴ ᱨᱮ ᱯᱨᱚᱵᱷᱟᱵᱤᱛᱚ ᱞᱟᱹᱜᱤᱫ ᱥᱮ ᱵᱷᱳᱴ ᱨᱮᱠᱚ ᱚᱝᱥᱚᱜᱨᱚᱦᱚᱱ ᱟᱠᱟᱫᱟ᱾ ᱚᱱᱠᱟᱜᱮ ᱱᱚᱰᱮ ᱢᱮᱱᱟᱭᱟ ᱠᱩᱲᱢᱤ ᱦᱤᱥᱟᱹᱵ ᱛᱮ ᱱᱚᱰᱮ ᱵᱟᱨᱭᱟ ᱠᱮᱱᱰᱤᱰᱮᱴ ᱠᱚ ᱮᱢ ᱟᱠᱟᱫ ᱠᱤᱱᱟ, ᱟᱠᱚ ᱵᱷᱤᱛᱤᱨ ᱨᱮ ᱠᱤᱪᱷᱩ ᱵᱤᱛᱚᱨᱠᱚ ᱠᱟᱨᱚᱱ ᱛᱮ ᱟᱹᱰᱤ ᱠᱤᱪᱷᱩ ᱠᱤᱪᱷᱩ ᱯᱨᱚᱵᱞᱮᱢ ᱦᱩᱭ ᱫᱟᱲᱮᱭᱟᱜᱼᱟ, ᱚᱱᱟ ᱫᱚ ᱟᱠᱚᱣᱟᱜ ᱵᱮᱯᱟᱨ ᱠᱟᱱᱟ᱾ ᱢᱮᱱᱠᱷᱟᱱ ᱠᱩᱲᱢᱤ ᱠᱷᱚᱱ ᱵᱟᱨᱭᱟ ᱠᱮᱱᱰᱤᱰᱮᱴ ᱠᱚ ᱮᱢ ᱟᱠᱟᱫ ᱠᱤᱱᱟ, ᱡᱟᱦᱟᱸᱭ ᱫᱚ ᱦᱩᱭᱩᱜ ᱠᱟᱱᱟ ᱥᱩᱨᱡᱚ ᱥᱤᱝ ᱵᱮᱥᱨᱟ᱾ ᱱᱩᱭ ᱥᱩᱨᱡᱚ ᱥᱤᱝ ᱵᱮᱥᱨᱟ ᱫᱚ ᱡᱷᱟᱲᱠᱷᱚᱸᱰ ᱯᱤᱯᱤᱞᱥ ᱯᱟᱨᱴᱤ ᱨᱤᱱᱤᱡ ᱠᱟᱱᱟᱭ, ᱢᱮᱱᱠᱷᱟᱱ ᱠᱩᱲᱢᱤ ᱠᱚ ᱥᱟᱯᱳᱨᱴ ᱞᱮᱠᱟᱛᱮ ᱱᱩᱭ ᱠᱚ ᱛᱤᱸᱜᱩ ᱟᱠᱟᱫᱮᱭᱟ᱾ ᱱᱩᱭᱟᱜ ᱵᱷᱳᱴ, ᱯᱨᱟᱯᱛᱚ ᱵᱷᱳᱴ ᱱᱤᱛ ᱦᱟᱹᱵᱤᱡ ᱛᱮ ᱵᱷᱳᱴ ᱛᱟᱭ ᱦᱩᱭᱩᱜ ᱠᱟᱱᱟ 13,311 ᱴᱤ ᱵᱷᱳᱴ ᱮ ᱧᱟᱢ ᱟᱠᱟᱫᱼᱟ᱾ 13,311 ᱴᱤ ᱵᱷᱳᱴ ᱮ ᱧᱟᱢ ᱟᱠᱟᱫᱼᱟ᱾ ᱤᱱᱟᱹ ᱪᱷᱟᱰᱟ ᱦᱚᱸ ᱚᱨᱩᱱ ᱠᱩᱢᱟᱨ ᱦᱟᱸᱥᱫᱟ, ᱡᱟᱦᱟᱸᱭ ᱫᱚ ᱵᱚᱦᱩᱡᱚᱱ ᱥᱚᱢᱟᱡᱽ ᱯᱟᱨᱴᱤ ᱨᱤᱱᱤᱡ ᱡᱟᱦᱟᱸᱭ ᱠᱮᱱᱰᱤᱰᱮᱴ ᱠᱟᱱᱟᱭ ᱚᱨᱩᱱ ᱠᱩᱢᱟᱨ ᱦᱟᱸᱥᱫᱟ, ᱱᱩᱭ ᱚᱨᱩᱱ ᱠᱩᱢᱟᱨ ᱦᱟᱸᱥᱫᱟ ᱦᱚᱸ 8777 ᱴᱤ ᱵᱷᱳᱴ ᱮ ᱧᱟᱢ ᱟᱠᱟᱫᱼᱟ᱾ ᱤᱱᱟᱹ ᱪᱷᱟᱰᱟ ᱥᱩᱨᱮᱱᱫᱨᱚᱱᱟᱛᱷ ᱥᱤᱝ, ᱱᱩᱭ ᱥᱩᱨᱮᱱᱫᱨᱚᱱᱟᱛᱷ ᱥᱤᱝ ᱦᱚᱸ ᱤᱱᱰᱤᱯᱮᱱᱰᱮᱱᱴ ᱥᱮ ᱱᱤᱨᱫᱚᱞ ᱞᱮᱠᱟᱛᱮ ᱛᱤᱸᱜᱩ ᱞᱮᱱᱟ, ᱱᱩᱭ ᱦᱚᱸ 7977 ᱴᱤ ᱵᱷᱳᱴ ᱮ ᱧᱟᱢ ᱟᱠᱟᱫᱼᱟ᱾ ᱤᱱᱟᱹ ᱛᱟᱭᱚᱢ ᱟᱨ ᱢᱤᱫᱴᱟᱝ ᱡᱟᱦᱟᱸᱭ ᱠᱮᱱᱰᱤᱰᱮᱴ ᱤᱧ ᱞᱟᱹᱭᱮᱫ ᱛᱟᱦᱮᱱ, ᱢᱟᱦᱟᱛᱚ ᱠᱷᱚᱱ ᱠᱚ ᱮᱢ ᱞᱮᱫᱮᱭᱟ, ᱩᱱᱤ ᱫᱚ ᱵᱚᱨᱩᱱ ᱢᱟᱦᱟᱛᱚ᱾ ᱱᱩᱭ ᱵᱚᱨᱩᱱ ᱢᱟᱦᱟᱛᱚ ᱦᱚᱸ ᱵᱷᱳᱴ ᱮ ᱧᱟᱢ ᱟᱠᱟᱫᱟ, 7953 ᱴᱤ ᱵᱷᱳᱴ ᱵᱚᱨᱩᱱ ᱢᱟᱦᱟᱛᱚᱭ ᱧᱟᱢ ᱟᱠᱟᱫᱼᱟ᱾ ᱤᱱᱟᱹ ᱪᱷᱟᱰᱟ ᱦᱚᱸ ᱨᱟᱢᱱᱟᱛᱷ ᱳᱨᱟᱸᱣ, ᱱᱩᱭ ᱨᱟᱢᱱᱟᱛᱷ ᱳᱨᱟᱸᱣ ᱦᱚᱸ 5302 ᱴᱤ ᱵᱷᱳᱴ, ᱢᱟᱱᱮ 5302 ᱜᱚᱴᱟᱝ ᱵᱷᱳᱴ ᱱᱩᱭ ᱨᱟᱢᱱᱟᱛᱷ ᱳᱨᱟᱸᱣ ᱮ ᱧᱟᱢ ᱟᱠᱟᱫᱼᱟ᱾ ᱤᱱᱟᱹ ᱛᱟᱭᱚᱢ ᱵᱤᱯᱞᱚᱵ ᱦᱮᱢᱵᱨᱚᱢ, ᱱᱩᱭ ᱵᱤᱯᱞᱚᱵ ᱦᱮᱢᱵᱨᱚᱢ ᱱᱤᱨᱫᱚᱞ ᱦᱤᱥᱟᱹᱵ ᱛᱮ ᱛᱤᱸᱜᱩ ᱟᱠᱟᱱᱟᱭ᱾ ᱱᱩᱭ ᱡᱟᱦᱟᱸ ᱵᱷᱳᱴ ᱮ ᱧᱟᱢ ᱟᱠᱟᱫᱟ, ᱩᱱᱤ ᱫᱚ 5097 ᱴᱤ, 5097 ᱴᱤ ᱵᱷᱳᱴ ᱮ ᱧᱟᱢ ᱟᱠᱟᱫᱟ᱾ ᱤᱱᱟᱹ ᱛᱟᱭᱚᱢ ᱵᱟᱯᱤ ᱥᱚᱨᱮᱱ, ᱵᱟᱯᱤ ᱥᱚᱨᱮᱱ ᱫᱚ ᱦᱩᱭᱩᱜ ᱠᱟᱱᱟ ISF ᱨᱤᱱᱤᱡ ᱠᱮᱱᱰᱤᱰᱮᱴ, ISF ᱥᱮ ᱤᱱᱰᱤᱭᱟᱱ ᱥᱮᱠᱩᱞᱟᱨ ᱯᱷᱨᱚᱱᱴ ᱨᱤᱱᱤᱡ ᱠᱮᱱᱰᱤᱰᱮᱴ ᱠᱟᱱᱟᱭ᱾ ᱱᱩᱭ ISF ᱠᱷᱚᱱ ᱱᱩᱭ ᱵᱟᱯᱤ ᱥᱚᱨᱮᱱ ᱵᱷᱳᱴ ᱱᱤᱛ ᱦᱟᱹᱵᱤᱡ ᱛᱮ ᱵᱷᱳᱴ ᱮ ᱧᱟᱢ ᱟᱠᱟᱫᱟ 3604 ᱜᱚᱴᱟᱝ, ᱢᱟᱱᱮ 3604 ᱴᱤ ᱵᱷᱳᱴ ᱮ ᱧᱟᱢ ᱟᱠᱟᱫᱼᱟ᱾ ᱤᱱᱟᱹ ᱪᱷᱟᱰᱟ ᱦᱚᱸ ᱵᱤᱨᱥᱟᱹ ᱵᱤᱨ ᱵᱟᱥᱠᱮ, ᱱᱩᱭ ᱫᱚ ᱟᱢᱵᱮᱫᱠᱚᱨᱟᱭᱤᱴ ᱯᱟᱨᱴᱤ ᱚᱯᱷ ᱤᱱᱰᱤᱭᱟ, API party ᱨᱤᱱᱤᱡ ᱠᱟᱱᱟᱭ᱾ ᱱᱩᱭ API party ᱨᱤᱱᱤᱡ ᱡᱟᱦᱟᱸᱭ ᱵᱤᱨᱥᱟᱹ ᱵᱤᱨ ᱵᱟᱥᱠᱮ, ᱱᱩᱭ ᱵᱤᱨᱥᱟᱹ ᱵᱤᱨ ᱵᱟᱥᱠᱮ ᱫᱚ ᱵᱷᱳᱴ ᱮ ᱧᱟᱢ ᱟᱠᱟᱫᱟ 2964 ᱴᱤ ᱵᱷᱳᱴ, 2964 ᱵᱷᱳᱴ ᱱᱩᱭ ᱵᱤᱨᱥᱟᱹ ᱵᱤᱨ ᱵᱟᱥᱠᱮ ᱧᱟᱢ ᱟᱠᱟᱫᱼᱟ᱾ ᱤᱱᱟᱹ ᱛᱟᱭᱚᱢ ᱥᱩᱥᱤᱞ ᱢᱟᱱᱰᱤ, ᱱᱩᱭ ᱥᱩᱥᱤᱞ ᱢᱟᱱᱰᱤ ᱦᱚᱸ Socialist Unity Centre of India, ᱢᱟᱱᱮ ᱠᱚᱢᱭᱩᱱᱤᱥᱴ ᱨᱮᱱᱟᱜ ᱜᱮ ᱢᱤᱫᱴᱟᱝ ᱦᱟᱹᱴᱤᱧ ᱠᱟᱱᱟ ᱥᱚᱢᱵᱷᱚᱵᱚᱛᱚ᱾ ᱱᱩᱭ ᱦᱚᱸ ᱵᱷᱳᱴ ᱮ ᱧᱟᱢ ᱟᱠᱟᱫᱟ 2130 ᱴᱤ᱾ ᱤᱱᱟᱹ ᱪᱷᱟᱰᱟ ᱦᱚᱸ ᱜᱩᱱᱚᱫᱷᱚᱨ ᱥᱤᱝ, ᱱᱩᱭ ᱜᱩᱱᱚᱫᱷᱚᱨ ᱥᱤᱝ ᱱᱤᱨᱫᱚᱞ ᱞᱮᱠᱟᱛᱮ ᱛᱤᱸᱜᱩ ᱞᱮᱱᱟ, ᱱᱩᱭ ᱦᱚᱸ ᱵᱷᱳᱴ ᱮ ᱧᱟᱢ ᱟᱠᱟᱫᱟ 2049 ᱴᱤ᱾ ᱤᱱᱟᱹ ᱪᱷᱟᱰᱟ ᱦᱚᱸ ᱡᱟᱦᱟᱸ ᱱᱳᱴᱟ ᱨᱮ, ᱱᱚᱰᱮ ᱟᱹᱰᱤ ᱦᱟᱦᱟᱲᱟ ᱨᱮᱱᱟᱜ ᱵᱤᱥᱚᱭ ᱠᱟᱱᱟ, ᱡᱟᱦᱟᱸᱭ ᱯᱟᱨᱴᱤ ᱠᱚᱠᱚ ᱛᱤᱸᱜᱩ ᱟᱠᱟᱱᱟ ᱩᱱᱠᱩ ᱠᱷᱚᱱ ᱱᱳᱴᱟ ᱪᱤᱱᱦᱟᱹ ᱨᱮ ᱟᱹᱰᱤ ᱥᱟᱸᱜᱮ ᱵᱷᱳᱴ ᱧᱩᱨᱩᱜ ᱠᱟᱱᱟ᱾ ᱡᱟᱦᱟᱸ ᱞᱮᱠᱟ ᱱᱚᱰᱮ ᱵᱚᱱ ᱧᱮᱞᱮᱜᱼᱟ, ᱱᱳᱴᱟ ᱨᱮᱜᱮ ᱧᱩᱨᱩ ᱟᱠᱟᱱᱟ 11,563 ᱴᱤ ᱵᱷᱳᱴ᱾ ᱟᱵᱚ ᱵᱚᱱ ᱧᱮᱞ ᱠᱮᱜᱼᱟ 11,563 ᱴᱤ ᱵᱷᱳᱴ ᱱᱤᱛ ᱱᱳᱴᱟ ᱨᱮ ᱧᱩᱨ ᱟᱠᱟᱱᱟ᱾ ᱟᱯᱮ ᱠᱚᱢᱮᱱᱴ ᱯᱮ, ᱟᱯᱮᱭᱟᱜ ᱡᱟᱦᱟᱸ ᱞᱳᱠᱥᱚᱵᱷᱟ ᱠᱮᱱᱫᱨᱚ ᱠᱟᱱᱟ ᱟᱨ ᱟᱯᱮᱭᱟᱜ ᱞᱳᱠᱥᱚᱵᱷᱟ ᱠᱮᱱᱫᱨᱚ ᱨᱮ ᱟᱹᱯᱤᱡ ᱡᱟᱦᱟᱸᱭ ᱢᱚᱱᱳᱱᱤᱛᱚ ᱯᱨᱟᱨᱛᱷᱤ ᱠᱟᱱᱟᱭ, ᱟᱯᱮ ᱡᱟᱦᱟᱸ ᱵᱷᱳᱴ ᱨᱮᱯᱮ ᱛᱤᱸᱜᱩ ᱟᱠᱟᱫᱮᱭᱟ, ᱚᱱᱠᱟᱱ ᱠᱮᱱᱰᱤᱰᱮᱴ ᱚᱠᱟ ᱯᱟᱨᱴᱤ ᱠᱷᱚᱱᱮ ᱛᱤᱸᱜᱩ ᱟᱠᱟᱱᱟ ᱟᱨ ᱪᱮᱫ ᱛᱟᱭ ᱧᱩᱛᱩᱢ, ᱟᱯᱮ ᱠᱚᱢᱮᱱᱴ ᱯᱮ᱾ ᱟᱯᱮᱭᱟᱜ ᱨᱮᱡᱟᱞᱴ ᱥᱮ ᱟᱯᱮ ᱛᱤᱱᱟᱹᱜ ᱮ ᱧᱟᱢ ᱟᱠᱟᱫ ᱛᱟᱯᱮᱭᱟ ᱱᱤᱛ ᱦᱟᱹᱵᱤᱡ, ᱤᱧ ᱠᱤᱱᱛᱩ ᱱᱮᱠᱥᱴ ᱢᱤᱫ ᱵᱟᱨ ᱜᱷᱚᱱᱴᱟ ᱵᱷᱤᱛᱤᱨ ᱨᱮ ᱤᱧ ᱟᱯᱮᱧ ᱞᱟᱹᱭ ᱟᱯᱮᱭᱟ᱾ ᱡᱟᱦᱟᱸᱭ ᱠᱚ ᱚᱰᱤᱭᱮᱱᱥ ᱠᱚ ᱢᱮᱱᱟᱜ ᱯᱮᱭᱟ, ᱡᱟᱦᱟᱸᱭ ᱠᱚ ᱜᱚᱱᱚᱱᱟ ᱨᱮᱠᱚ ᱪᱟᱞᱟᱣ ᱠᱟᱱᱟ, ᱩᱱᱠᱩ ᱫᱚᱠᱚ ᱵᱟᱲᱟᱭᱟ, ᱢᱮᱱᱠᱷᱟᱱ ᱟᱹᱰᱤ ᱦᱚᱲ ᱜᱮ ᱩᱭᱦᱟᱹᱨ ᱛᱟᱦᱮᱱ ᱛᱟᱠᱚᱣᱟ ᱡᱮ ᱟᱹᱞᱤᱧ ᱱᱩᱭ ᱯᱟᱨᱴᱤ ᱞᱮ ᱛᱤᱸᱜᱩ ᱟᱠᱟᱫᱮᱭᱟ ᱥᱮ ᱱᱩᱭ ᱠᱮᱱᱰᱤᱰᱮᱴ ᱞᱮ ᱛᱤᱸᱜᱩ ᱟᱠᱟᱫᱮᱭᱟ, ᱛᱤᱱᱟᱹᱜ ᱮ ᱧᱟᱢ ᱠᱮᱭᱟ᱾ ᱱᱚᱣᱟ ᱵᱟᱲᱟᱭ ᱞᱟᱹᱜᱤᱫ ᱟᱯᱮ ᱠᱚᱢᱮᱱᱴ ᱯᱮ, ᱤᱧ ᱱᱤᱦᱟᱹᱛ ᱜᱮ ᱞᱟᱭᱤᱵᱷ ᱨᱮ ᱦᱮᱡ ᱠᱟᱛᱮ ᱟᱯᱮᱧ ᱞᱟᱹᱭ ᱟᱯᱮᱭᱟ ᱡᱮ ᱟᱯᱮᱭᱤᱡ ᱯᱟᱨᱴᱤ ᱛᱤᱱᱟᱹᱜ ᱮ ᱧᱟᱢ ᱟᱠᱟᱫᱼᱟ᱾ ᱢᱟ ᱮᱱᱠᱷᱟᱱ ᱱᱤᱛ ᱫᱚ ᱱᱩᱱᱟᱹᱜ ᱦᱟᱹᱵᱤᱡ ᱜᱮ, ᱛᱟᱭᱚᱢ ᱫᱟᱨᱟᱢ ᱱᱮᱠᱥᱴ ᱟᱯᱰᱮᱴ ᱟᱹᱜᱩ ᱠᱟᱛᱮ ᱤᱧ ᱦᱤᱡᱩᱜᱼᱟ᱾ ᱱᱤᱛ ᱦᱟᱹᱵᱤᱡ ᱦᱚᱸ ᱮᱠᱷᱚᱱᱳ ᱯᱚᱨᱡᱚᱱᱛᱚ ᱡᱟᱦᱟᱸ ᱞᱮᱠᱟ ᱢᱟᱱᱮ ᱴᱨᱮᱱᱰ ᱪᱟᱞᱟᱜ ᱠᱟᱱᱟ, ᱡᱟᱦᱟᱸ ᱞᱮᱠᱟ ᱚᱱᱟ ᱨᱮᱫᱚ ᱟᱵᱚ ᱵᱚᱱ ᱧᱮᱞ ᱫᱟᱲᱮᱭᱟᱜ ᱠᱟᱱᱟ ᱥᱚᱢᱵᱷᱚᱵᱚᱛᱚ ᱱᱚᱰᱮ ᱱᱤᱛ ᱦᱟᱹᱵᱤᱡ ᱦᱚᱸ ᱡᱟᱦᱟᱸ ᱯᱩᱨᱟᱹ 543 ᱴᱤ ᱥᱤᱴ ᱨᱮ ᱡᱟᱦᱟᱸ ᱞᱤᱰᱤᱝ ᱨᱮ ᱢᱮᱱᱟᱜ ᱠᱚᱣᱟ, ᱵᱤᱡᱮᱯᱤ ᱢᱮᱱᱟᱭᱟ 231 ᱴᱤ, ᱚᱱᱟ ᱵᱷᱤᱛᱤᱨ ᱨᱮ ᱣᱤᱱ ᱟᱠᱟᱱᱟᱭ᱾ ᱱᱤᱛ ᱦᱟᱹᱵᱤᱡ ᱦᱚᱸ ᱡᱟᱦᱟᱸ ᱨᱮᱡᱟᱞᱴ ᱟᱣᱩᱴ ᱟᱠᱟᱱᱟ ᱥᱮ ᱩᱱᱤ ᱫᱚ ᱡᱤᱛᱠᱟᱹᱨ ᱩᱛᱟᱹᱨ ᱟᱠᱟᱱᱟ, ᱜᱚᱱᱚᱱᱟ ᱢᱩᱪᱟᱹᱫ ᱟᱠᱟᱱ ᱛᱟᱠᱚᱣᱟ, ᱚᱱᱠᱟ ᱞᱟᱹᱜᱤᱫ ᱫᱚ 13 ᱴᱤ᱾ ᱟᱨ ᱠᱚᱝᱜᱨᱮᱥ ᱨᱤᱱᱤᱡ ᱯᱩᱱ ᱜᱚᱴᱟᱝ, ᱡᱟᱦᱟᱸ ᱫᱚ 94 ᱴᱤ ᱞᱤᱰᱤᱝ ᱨᱮ ᱢᱮᱱᱟᱭᱟ ᱥᱮ ᱩᱱᱤ ᱞᱤᱰ ᱮᱜᱼᱟᱭ᱾ ᱤᱱᱟᱹ ᱪᱷᱟᱰᱟ ᱦᱚᱸ ᱥᱚᱢᱟᱡᱽ ᱯᱟᱨᱴᱤ 34 ᱴᱤ, ᱛᱨᱤᱱᱚᱢᱩᱞ ᱠᱚᱝᱜᱨᱮᱥ 29 ᱴᱤ ᱨᱮ ᱞᱤᱰ ᱮᱜᱼᱟᱭ᱾ ᱱᱚᱝᱠᱟ ᱵᱤᱵᱷᱤᱱᱱᱚ ᱯᱟᱨᱴᱤ ᱠᱚᱣᱟᱜ ᱢᱮᱱᱟᱜᱼᱟ, ᱩᱱᱠᱩ ᱠᱚᱣᱟᱜ ᱱᱟᱦᱟᱜ ᱛᱟᱭᱚᱢ ᱫᱟᱨᱟᱢ ᱵᱚᱱ ᱵᱟᱰᱟᱭᱟ᱾ ᱢᱮᱱᱠᱷᱟᱱ ᱱᱤᱛ ᱦᱟᱹᱵᱤᱡ ᱫᱚ ᱟᱯᱮ, ᱦᱮᱸ, ᱟᱯᱮ ᱳᱭᱮᱥᱴ ᱵᱮᱝᱜᱚᱞ ᱨᱮᱱᱟᱜ ᱤᱧ ᱢᱮᱛᱟ ᱯᱮᱭᱟ, ᱳᱭᱮᱥᱴ ᱵᱮᱝᱜᱚᱞ ᱨᱮᱱᱟᱜ ᱱᱤᱛ ᱦᱟᱹᱵᱤᱡ ᱦᱚᱸ ᱡᱟᱦᱟᱸ 42 ᱴᱤ ᱟᱥᱚᱱ ᱨᱮ ᱠᱚᱝᱜᱨᱮᱥ ᱞᱟᱦᱟᱨᱮ ᱢᱮᱱᱟᱭᱟ ᱢᱤᱫᱴᱟᱝ, ᱵᱤᱡᱮᱯᱤ ᱢᱮᱱᱟᱭᱟ 12 ᱴᱤ, ᱟᱨ ᱵᱟᱹᱠᱤ ᱵᱟᱫ ᱥᱟᱱᱟᱢ ᱠᱚ 29 ᱴᱤ ᱟᱥᱚᱱ ᱨᱮᱜᱮ ᱴᱤᱮᱢᱥᱤ ᱞᱟᱦᱟ ᱨᱮ ᱢᱮᱱᱟᱭᱟ᱾ ᱢᱮᱱᱠᱷᱟᱱ ᱱᱚᱣᱟ ᱚᱱᱠᱟ ᱞᱮᱠᱟᱛᱮ ᱥᱚᱢᱵᱷᱚᱵᱚᱛᱚ ᱞᱟᱦᱟ ᱢᱟᱲᱟᱝ 22 ᱴᱤ ᱧᱟᱢ ᱞᱮᱜᱼᱟᱭ ᱟᱨ ᱴᱤᱮᱢᱥᱤ ᱳᱭᱮᱥᱴ ᱵᱮᱝᱜᱚᱞ ᱨᱮ 22 ᱴᱤ ᱧᱟᱢ ᱞᱮᱜᱼᱟ, ᱚᱱᱟ ᱠᱷᱚᱱ ᱱᱤᱭᱟᱹ ᱫᱷᱟᱣ ᱡᱩᱫᱤ 29ᱴᱤ ᱟᱹᱰᱤ ᱱᱟᱯᱟᱭ, ᱟᱹᱰᱤ ᱱᱟᱯᱟᱭ ᱟᱭᱟᱜ ᱯᱟᱨᱯᱷᱚᱨᱢᱮᱱᱥ ᱥᱮ ᱦᱚᱲ ᱟᱹᱰᱤ ᱟᱡ ᱠᱚ ᱵᱷᱳᱴ ᱟᱠᱟᱫᱮᱭᱟ᱾ ᱚᱱᱠᱟᱜᱮ ᱵᱤᱡᱮᱯᱤ 18ᱴᱤ ᱛᱟᱦᱮᱸ ᱠᱟᱱ ᱛᱟᱭᱟ, ᱡᱩᱫᱤ ᱱᱩᱭ ᱱᱚᱣᱟ 12ᱴᱤ ᱥᱟᱵ ᱫᱚᱦᱚᱭᱟ, ᱛᱚᱵᱮ ᱠᱷᱟᱱ ᱟᱹᱰᱤ ᱰᱟᱣᱩᱱ, ᱢᱟᱱᱮ ᱛᱩᱨᱩᱭ ᱜᱚᱴᱟᱝ ᱥᱤᱴ ᱟᱡ ᱮᱴᱟᱜ ᱥᱮᱫ ᱪᱟᱞᱟᱜ ᱠᱟᱱ ᱛᱟᱭᱟ᱾ ᱠᱚᱝᱜᱨᱮᱥ ᱟᱜ ᱦᱚᱸ ᱵᱟᱨᱭᱟ ᱛᱟᱦᱮᱸ ᱠᱟᱱᱟ, ᱵᱟᱨᱭᱟ ᱵᱷᱤᱛᱤᱨ ᱨᱮ ᱢᱤᱫᱴᱟᱝ ᱮᱴᱟᱜ ᱥᱮᱫ ᱪᱟᱞᱟᱜ ᱠᱟᱱ ᱛᱟᱭᱟ, ᱢᱤᱫᱴᱟᱝ ᱱᱤᱛ ᱦᱟᱹᱵᱤᱡ ᱛᱮ ᱢᱮᱱᱟᱜ ᱛᱟᱭᱟ᱾ ᱢᱟ ᱮᱱᱠᱷᱟᱱ ᱱᱮᱠᱥᱴ ᱟᱯᱰᱮᱴ ᱟᱯᱮ ᱠᱚ ᱥᱟᱢᱟᱝ ᱨᱮ ᱟᱹᱜᱩ ᱠᱟᱛᱮ ᱤᱧ ᱦᱤᱡᱩᱜᱼᱟ᱾ ᱱᱤᱛ ᱫᱚ ᱱᱚᱝᱠᱟ ᱜᱮ, ᱤᱧ ᱯᱟᱦᱴᱟ ᱥᱮᱫ ᱠᱷᱚᱱ ᱟᱨᱚ ᱫᱚᱦᱲᱟ ᱠᱟᱨᱛᱮ ᱡᱚᱦᱟᱨ᱾